ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱟᱸᱡᱚᱢᱮᱫ ᱛᱟᱵᱚᱱᱟᱯᱮ ᱥᱟᱱᱛᱟᱲᱤ ᱟᱠᱷᱲᱟ᱾ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ ᱫᱚ ᱮᱛᱚᱦᱚᱵ ᱦᱩᱭᱩᱜ ᱠᱟᱱᱟ ᱥᱩᱵᱳᱫᱷ ᱪᱚᱱᱫᱨᱚ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ ᱟᱛᱮᱫ᱾ ᱥᱮᱨᱮᱧ ᱨᱮᱫᱚ ᱱᱚᱢᱤᱛᱟ ᱥᱚᱨᱮᱱ ᱟᱨ ᱯᱷᱩᱞᱢᱩᱱᱤ ᱴᱩᱰᱩ᱾ ᱛᱤᱨᱤ ᱡᱩᱨᱤ ᱡᱩᱨᱤ ᱯᱟᱹᱨᱤ ᱠᱟᱹᱢᱤᱭᱟᱞᱟᱝ ᱦᱤᱨᱤ ᱯᱟᱹᱨᱤ, ᱥᱩᱞᱩᱠ ᱞᱟᱝ ᱫᱚᱦᱚᱭ ᱢᱟᱥᱮ ᱜᱷᱟᱨᱚᱸᱡᱽ ᱛᱟᱞᱟᱨᱮ᱾ ᱥᱩᱞᱩᱠ ᱞᱟᱝ ᱫᱚᱦᱚᱭ ᱢᱟᱥᱮ ᱜᱷᱟᱨᱚᱸᱡᱽ ᱛᱟᱞᱟᱨᱮ᱾ ᱟᱸᱡᱚᱢ ᱠᱮᱫ ᱛᱟᱵᱚᱱᱟᱯᱮ ᱥᱩᱵᱳᱫᱷ ᱪᱚᱱᱫᱨᱚ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱞᱟᱜᱽᱲᱮ ᱥᱮᱨᱮᱧ᱾ ᱥᱮᱨᱮᱧ ᱨᱮᱫᱚ ᱠᱤᱱ ᱛᱟᱦᱮᱸ ᱠᱟᱱᱟ ᱱᱚᱢᱤᱛᱟ ᱥᱚᱨᱮᱱ ᱟᱨ ᱯᱷᱩᱞᱢᱩᱱᱤ ᱴᱩᱰᱩ᱾ ᱱᱤᱛᱚᱜ ᱫᱚ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱤᱫᱟᱹᱧ ᱫᱤᱞᱤᱯ ᱦᱮᱢᱵᱨᱚᱢ᱾ ᱟᱵᱜᱟᱨᱤ ᱠᱮᱞᱮᱝᱠᱟᱨᱤ ᱨᱮ ᱥᱤᱵᱤᱟᱭ ᱦᱚᱛᱮᱛᱮ ᱫᱟᱹᱠᱷᱤᱞ ᱞᱮᱱ ᱢᱟᱢᱞᱟ ᱨᱮ ᱥᱩᱯᱨᱤᱢ ᱠᱳᱨᱴ ᱫᱚ ᱛᱮᱦᱮᱧ ᱫᱤᱞᱞᱤ ᱨᱮᱱ ᱢᱩᱠᱷᱤᱭᱟᱹ ᱢᱚᱱᱛᱨᱤ ᱛᱟᱦᱟ ᱟᱢ ᱟᱫᱢᱤ ᱯᱟᱨᱴᱤ ᱨᱮᱱ ᱞᱤᱰᱟᱨ ᱢᱟᱱᱚᱛᱟᱱ ᱚᱨᱵᱤᱱᱫ ᱠᱮᱡᱨᱤᱣᱟᱞ ᱥᱚᱨᱛᱚ ᱛᱟᱹᱨᱤ ᱨᱮ ᱡᱟᱹᱢᱤᱱ ᱮ ᱮᱢ ᱟᱠᱟᱣᱫᱮᱭᱟ᱾ 10 ᱞᱟᱠᱷ ᱴᱟᱠᱟ ᱨᱮᱭᱟᱜ ᱵᱚᱱᱰ ᱡᱚᱢᱟ ᱨᱮᱭᱟᱜ ᱦᱩᱠᱩᱢ ᱦᱚᱸ ᱥᱤᱨᱟᱹ ᱠᱳᱨᱴ ᱮ ᱫᱚᱦᱚ ᱟᱠᱟᱫᱟ᱾ ᱥᱟᱶᱛᱮ ᱢᱟᱢᱞᱟ ᱵᱟᱵᱚᱛ ᱨᱮ ᱟᱢ ᱟᱫᱢᱤ ᱯᱟᱨᱴᱤ ᱨᱮᱱ ᱞᱤᱰᱟᱨ ᱫᱤᱥᱩᱣᱟᱹ ᱡᱟᱨᱯᱟᱜ ᱨᱮ ᱡᱟᱦᱟᱱᱟᱜ ᱵᱟᱭ ᱨᱚᱲ ᱫᱟᱲᱮᱭᱟᱜᱼᱟ ᱢᱮᱱᱛᱮ ᱵᱤᱪᱟᱹᱨᱤᱭᱟᱹ ᱢᱟᱱᱚᱛᱟᱱ ᱥᱩᱨᱡᱚᱠᱟᱱᱛᱚ ᱟᱨ ᱩᱡᱡᱚᱞ ᱵᱷᱩᱸᱭᱟᱹ ᱛᱟᱹᱠᱤᱱᱟᱜ ᱠᱷᱚᱸᱰᱯᱤᱴ ᱱᱚᱣᱟ ᱦᱩᱠᱩᱢᱮ ᱮᱢ ᱟᱠᱟᱱᱟ᱾ ᱢᱮᱱ ᱛᱚᱨᱟ ᱜᱟᱱᱚᱜᱼᱟ, ᱯᱚᱨᱪᱟᱨ ᱢᱟᱢᱞᱟ ᱨᱮ ᱤᱰᱤ ᱪᱟᱞᱟᱣᱮᱱ 20 ᱢᱟᱨᱪ ᱟᱢ ᱟᱫᱢᱤ ᱯᱟᱨᱴᱤ ᱨᱮᱱ ᱞᱤᱰᱟᱨ ᱠᱮᱡᱨᱤᱣᱟᱞ ᱮ ᱜᱨᱮᱯᱛᱟᱨ ᱞᱮᱫᱮᱭᱟ᱾ ᱵᱷᱟᱨᱚᱛ ᱟᱨ ᱪᱤᱱ ᱫᱤᱥᱚᱢ ᱠᱤᱱ ᱫᱚ ᱥᱟᱹᱨᱤ ᱠᱚᱵᱚᱡᱽᱜᱟᱨ ᱵᱟᱨᱟᱵᱟᱨᱤ ᱮᱞᱟᱠᱟ ᱨᱮ ᱥᱟᱱᱟᱢ ᱞᱮᱠᱟᱱ ᱞᱟᱹᱲᱦᱟᱹᱭ ᱡᱷᱚᱜᱽᱲᱟ ᱠᱷᱚᱱ ᱥᱟᱺᱜᱤᱧ ᱨᱮ ᱛᱟᱦᱮᱱ ᱞᱟᱹᱜᱤᱫ ᱩᱱᱠᱤᱱᱟᱜ ᱠᱩᱨᱩᱢᱩᱴᱩ ᱫᱚ ᱡᱟᱹᱨᱩᱲᱟᱱᱟᱜ ᱞᱮᱠᱟᱛᱮ ᱵᱟᱨ ᱜᱩᱱᱟᱹᱠᱟᱜ ᱨᱮᱠᱤᱱ ᱨᱮᱵᱮᱱ ᱟᱠᱟᱱᱟ᱾ ᱨᱟᱹᱥᱤᱭᱟ ᱨᱮᱭᱟᱜ ᱥᱮᱱᱴ ᱯᱤᱴᱟᱨᱥᱵᱟᱨᱜᱽ ᱨᱮ ᱪᱤᱱᱟ ᱠᱚᱢᱭᱩᱱᱤᱥᱴ ᱯᱟᱨᱴᱤ ᱨᱮᱱ ᱯᱚᱞᱤᱴᱵᱩᱨᱳ ᱥᱚᱦᱮᱫ ᱛᱟᱦᱟ ᱛᱟᱞᱟᱱ ᱵᱤᱫᱮᱥ ᱵᱟᱵᱚᱛ ᱛᱮᱱᱟᱜ ᱠᱚᱢᱤᱥᱚᱱ ᱫᱚᱯᱛᱚᱨ ᱨᱮᱱ ᱥᱤᱨᱟᱹ ᱢᱟᱱᱚᱛᱟᱱ ᱣᱟᱝ ᱭᱤ ᱥᱟᱶᱛᱮ ᱵᱷᱟᱨᱚᱛ ᱨᱮᱱ ᱡᱟᱹᱛᱤᱭᱟᱹ ᱥᱚᱞᱦᱟᱠᱷᱮᱨ ᱢᱟᱱᱚᱛᱟᱱ ᱚᱡᱤᱛ ᱫᱳᱵᱷᱟᱞ ᱛᱟᱹᱠᱤᱱᱟᱜ ᱵᱟᱨᱯᱩᱠᱷᱤᱭᱟᱹ ᱫᱩᱯᱲᱩᱵ ᱨᱮ ᱱᱚᱣᱟ ᱵᱟᱵᱚᱛ ᱨᱮ ᱠᱟᱛᱷᱟ ᱯᱟᱱᱛᱮ ᱟᱠᱟᱱᱟ ᱢᱮᱱᱛᱮ ᱵᱟᱰᱟᱭ ᱧᱟᱢ ᱟᱠᱟᱱᱟ᱾ ᱥᱚᱨᱛᱚ ᱯᱩᱨᱟᱹᱣ ᱵᱟᱵᱚᱛ ᱨᱮ ᱯᱚᱱᱚᱛ ᱥᱚᱨᱠᱟᱨ ᱥᱟᱶᱛᱮ ᱫᱩᱯᱲᱩᱵ ᱨᱟᱹᱯᱩᱫ ᱮᱱ ᱠᱟᱨᱚᱱᱟᱜ ᱛᱮ ᱡᱩᱱᱤᱭᱚᱨ ᱰᱟᱠᱛᱟᱨ ᱠᱚᱫᱚ ᱨᱟᱥᱴᱨᱚᱯᱚᱛᱤ ᱢᱟᱱᱚᱛᱤᱭᱟᱹ ᱫᱨᱚᱣᱯᱚᱫᱤ ᱢᱩᱨᱢᱩᱣᱟᱜ ᱜᱚᱲᱚ ᱠᱚ ᱠᱷᱚᱡ ᱟᱠᱟᱫᱟ᱾ ᱞᱟᱲᱟᱣᱱᱟ ᱨᱮ ᱢᱮᱱᱟᱜ ᱠᱚ ᱰᱟᱠᱛᱟᱨ ᱠᱚ ᱥᱮᱡ ᱠᱷᱚᱱ ᱱᱮ ᱢᱩᱫᱽ ᱨᱮᱜᱮ ᱨᱟᱥᱴᱨᱚᱯᱚᱛᱤ ᱴᱷᱮᱱ ᱤᱢᱮᱞ ᱠᱚ ᱠᱳᱞ ᱟᱠᱟᱫᱟ ᱢᱮᱱᱛᱮ ᱵᱟᱰᱟᱭ ᱧᱟᱢ ᱟᱠᱟᱱᱟ᱾ ᱦᱟᱞᱮ ᱜᱮ ᱚᱱᱩᱢᱳᱫᱚᱱᱮ ᱧᱟᱢ ᱟᱠᱟᱫ ᱢᱟᱨᱟᱝ ᱢᱚᱱᱛᱨᱤ ᱤ-ᱵᱟᱥ ᱥᱮᱵᱟ ᱯᱮᱢᱮᱱᱴ ᱥᱤᱠᱤᱭᱩᱨᱤᱴᱤ ᱢᱮᱠᱟᱱᱤᱡᱤᱢ ᱯᱟᱱᱛᱷᱟ ᱫᱚ 2024-25 ᱠᱷᱚᱱ 28-29 ᱠᱟᱹᱣᱰᱤ ᱵᱟᱹᱡᱨᱤ ᱦᱟᱹᱵᱤᱡ ᱛᱮ 38,000 ᱠᱷᱚᱱ ᱵᱟᱹᱲᱛᱤ ᱵᱤᱡᱽᱞᱤ ᱛᱟᱹᱨᱤ ᱵᱟᱥ ᱛᱚᱭᱱᱟᱛ ᱨᱮ ᱜᱚᱲᱚᱜᱼᱟ᱾ ᱛᱟᱞᱟᱱ ᱦᱟᱢᱟᱞ ᱵᱤᱨᱤᱫ ᱟᱨ ᱤᱥᱯᱟᱛ ᱢᱚᱱᱛᱨᱤ HD ᱠᱩᱢᱟᱨᱥᱟᱢᱤ ᱱᱚᱣᱟᱭ ᱢᱮᱱ ᱟᱠᱟᱫᱟ᱾ ᱛᱟᱞᱟᱱ ᱢᱚᱱᱛᱨᱤ ᱰᱚᱠᱴᱚᱨ ᱡᱤᱛᱮᱱᱫᱨᱚ ᱥᱤᱝ ᱛᱮᱦᱮᱧ ᱧᱩᱢᱟᱱᱟᱜ ᱥᱚᱛᱤᱭᱟ ᱛᱟᱦᱮᱱ ᱡᱟᱨᱯᱟ ᱨᱮ ᱯᱳᱱᱟᱜ ᱫᱷᱟᱯ ᱨᱮᱭᱟᱜ ᱞᱟᱦᱟᱱᱛᱤ ᱛᱟᱱᱟᱪ ᱛᱚᱞᱟᱥ ᱞᱟᱹᱜᱤᱫ ᱛᱮ ᱢᱤᱫᱴᱮᱱ ᱚᱱᱞᱟᱭᱤᱱ ᱯᱳᱨᱴᱟᱞ ᱨᱮᱭᱟᱜ ᱮ ᱮᱛᱚᱦᱚᱵ ᱟᱠᱟᱫᱟ᱾ ᱛᱟᱞᱟᱱ ᱥᱚᱨᱠᱟᱨᱟᱜ ᱥᱟᱱᱟᱢ ᱞᱮᱠᱟᱱ ᱚᱯᱷᱤᱥ ᱠᱟᱪᱟᱦᱟᱹᱨᱤ ᱠᱚᱨᱮ ᱥᱚᱛᱤᱭᱟ ᱫᱚᱦᱚᱭ ᱡᱚᱥ ᱨᱮ ᱱᱚᱣᱟ ᱧᱩᱢᱟᱱᱟᱜ ᱡᱟᱨᱯᱟ ᱫᱚ ᱡᱟᱹᱨᱤ ᱟᱠᱟᱱᱟ᱾ ᱟᱢᱞᱟᱹᱦᱟ ᱥᱚᱛᱤᱭᱟ ᱛᱟᱞᱟᱛᱮ ᱵᱚᱠᱮᱭᱟ ᱠᱟᱹᱢᱤ ᱠᱚ ᱨᱮᱭᱟᱜ ᱞᱮᱠᱷᱟ ᱡᱚᱠᱷᱟ ᱠᱚᱢ ᱠᱟᱜ ᱨᱮ ᱡᱟᱣ ᱥᱮᱨᱢᱟ ᱨᱮᱭᱟᱜ 2 ᱚᱠᱴᱳᱵᱚᱨ ᱠᱷᱚᱱ 31 ᱚᱠᱴᱳᱵᱚᱨ ᱦᱟᱹᱵᱤᱡ ᱛᱮ ᱱᱚᱣᱟ ᱧᱩᱢᱟᱱᱟᱜ ᱡᱟᱨᱯᱟ ᱪᱟᱞᱟᱣ ᱨᱮᱭᱟᱜ ᱯᱚᱱᱛᱷᱟ ᱥᱚᱨᱠᱟᱨᱮ ᱫᱚᱦᱚ ᱟᱠᱟᱫᱟ᱾ ᱡᱚᱢᱢᱩ ᱠᱟᱥᱢᱤᱨ ᱵᱤᱫᱷᱟᱱ ᱥᱚᱵᱷᱟ ᱵᱟᱪᱷᱱᱟᱣ ᱨᱮᱭᱟᱜ ᱛᱮᱥᱟᱨ ᱫᱷᱟᱯ ᱟᱨ ᱦᱚᱨᱤᱭᱟᱱᱟ ᱨᱮ ᱢᱤᱫ ᱫᱷᱟᱯ ᱵᱷᱳᱴ ᱨᱮ ᱞᱟᱹᱜᱤᱫ ᱡᱟᱢᱟᱣ ᱟᱠᱟᱱ ᱵᱟᱪᱷᱱᱤ ᱥᱟᱠᱟᱢ ᱵᱤᱰᱟᱹᱣ ᱠᱟᱛᱮ ᱠᱚ ᱧᱮᱞᱮᱫ ᱠᱟᱱᱟ᱾ ᱦᱚᱞᱟᱱᱚᱜ ᱫᱚ ᱵᱟᱪᱷᱱᱤ ᱥᱟᱠᱟᱢ ᱡᱚᱢᱟ ᱮᱢᱚᱜ ᱨᱮᱭᱟᱜ ᱢᱩᱪᱟᱹᱫ ᱢᱟᱦᱟ ᱛᱟᱦᱮᱸ ᱠᱟᱱᱟ᱾ ᱦᱚᱨᱤᱭᱟᱱᱟ ᱨᱮ ᱫᱟᱨᱟᱠᱟᱱ 16 ᱛᱟᱹᱨᱤᱠᱷ ᱦᱟᱹᱵᱤᱡ ᱛᱮ ᱵᱟᱪᱷᱱᱟᱣᱱᱤ ᱥᱟᱠᱟᱢ ᱟᱛᱟᱝ ᱨᱩᱣᱟᱹᱲ ᱜᱟᱱᱚᱜᱼᱟ᱾ 90 ᱥᱤᱴ ᱨᱮᱭᱟᱜ ᱵᱤᱫᱷᱟᱱ ᱥᱚᱵᱷᱟ ᱵᱷᱳᱴ ᱫᱚ ᱫᱟᱨᱟᱠᱟᱱ 5 ᱚᱠᱴᱳᱵᱚᱨ ᱟᱛᱟᱝᱚᱜᱼᱟ᱾ ᱵᱟᱱᱟᱨ ᱵᱤᱫᱷᱟᱱ ᱥᱚᱵᱷᱟ ᱨᱮᱭᱟᱜ ᱵᱟᱪᱷᱱᱟᱣ ᱨᱮᱭᱟᱜ ᱵᱷᱳᱴ ᱞᱮᱠᱷᱟ ᱫᱚ 8 ᱚᱠᱴᱳᱵᱚᱨ ᱦᱩᱭᱩᱜᱼᱟ᱾ ᱛᱟᱞᱟᱱ ᱥᱚᱨᱟᱥᱴᱨᱚ ᱢᱚᱱᱛᱨᱤ ᱢᱟᱱᱚᱛᱟᱱ ᱚᱢᱤᱛ ᱥᱟᱦ ᱫᱚ ᱜᱟᱯᱟ ᱱᱟᱣᱟ ᱫᱤᱞᱞᱤ ᱨᱮ ᱨᱟᱡᱽ ᱯᱟᱹᱨᱥᱤ ᱦᱤᱨᱟᱹᱠ ᱡᱚᱭᱚᱱᱛᱤ ᱢᱟᱱᱟᱣ ᱟᱨ ᱯᱩᱱᱟᱜ ᱜᱚᱴᱟ ᱵᱷᱟᱨᱚᱛᱤᱭᱚ ᱨᱟᱡᱽ ᱯᱟᱹᱨᱥᱤ ᱦᱮᱞᱢᱮᱞ ᱨᱮ ᱩᱱᱩᱰᱷᱟᱹᱣ ᱵᱷᱟᱥᱚᱱ ᱮ ᱫᱚᱦᱚᱭᱟ᱾ ᱥᱚᱨᱠᱟᱨᱤ ᱠᱟᱹᱢᱤ ᱠᱟᱹᱥᱱᱤ ᱨᱮ ᱯᱟᱹᱨᱥᱤ ᱞᱮᱠᱟᱛᱮ ᱦᱤᱱᱫᱤ ᱨᱮᱭᱟᱜ 75 ᱵᱟᱹᱥᱨᱤ ᱯᱩᱨᱟᱹᱣ ᱮᱱ ᱞᱟᱥᱟᱲᱦᱮᱫ ᱛᱮ ᱨᱟᱡᱽ ᱯᱟᱹᱨᱥᱤ ᱵᱤᱵᱷᱟᱜᱽ ᱫᱚ ᱱᱚᱣᱟ ᱦᱮᱞᱢᱮᱞ ᱨᱮᱭᱟᱜ ᱮ ᱥᱟᱵ ᱥᱟᱯᱲᱟᱣ ᱟᱠᱟᱫᱟ᱾ ᱨᱮᱥᱚᱱ ᱵᱟᱹᱲᱤᱡ ᱱᱤᱛᱤ ᱨᱮᱭᱟᱜ ᱤᱱᱠᱩᱭᱟᱨᱤ ᱨᱮ ᱤᱰᱤ ᱫᱚ ᱛᱮᱦᱮᱧ ᱥᱮᱛᱟᱜ ᱠᱷᱚᱱ ᱠᱳᱞᱠᱟᱛᱟ ᱥᱟᱶᱛᱮ ᱯᱚᱱᱚᱛ ᱨᱮᱭᱟᱜ ᱟᱭᱢᱟ ᱡᱟᱭᱜᱟ ᱨᱮ ᱛᱟᱞᱟᱥᱤ ᱪᱟᱞᱟᱣᱮᱫ ᱠᱟᱱᱟ᱾ ᱱᱚᱫᱤᱭᱟ ᱠᱚᱞᱞᱟᱱᱤ ᱨᱮ ᱢᱮᱱᱟᱜ ᱯᱟᱪᱮᱨᱯᱚᱞᱞᱤ ᱨᱮ ᱢᱤᱫ ᱦᱚᱲ ᱯᱷᱩᱰ ᱤᱱᱥᱯᱮᱠᱴᱚᱨ ᱥᱟᱞᱢᱟ ᱦᱮᱢᱵᱨᱚᱢᱟᱜ ᱚᱲᱟᱜ ᱟᱨ ᱜᱳᱰᱟᱣᱩᱱ ᱨᱮ ᱡᱟᱨᱯᱟ ᱠᱚ ᱪᱟᱞᱟᱣ ᱟᱠᱟᱫᱟ᱾ ᱥᱟᱞᱢᱟ ᱫᱚ ᱫᱟᱹᱠᱷᱤᱱ 24 ᱯᱚᱨᱜᱚᱱᱟ ᱨᱮᱭᱟᱜ ᱵᱟᱝᱜᱚᱲ ᱨᱮ ᱯᱷᱩᱰ ᱤᱱᱥᱯᱮᱠᱴᱚᱨ ᱦᱩᱫᱟᱹ ᱨᱮ ᱢᱮᱱᱟᱭᱟ᱾ ᱯᱚᱪᱷᱤᱢ ᱢᱮᱫᱽᱱᱤᱯᱩᱨ ᱨᱮᱭᱟᱜ ᱵᱮᱞᱫᱟ ᱛᱷᱟᱱᱟ ᱛᱟᱹᱨᱤ ᱨᱮ ᱢᱮᱱᱟᱜ ᱫᱷᱚᱱᱮᱥᱣᱚᱨᱯᱩᱨ ᱨᱮᱱ ᱪᱟᱣᱞᱮ ᱵᱮᱯᱟᱨᱤ ᱥᱚᱫᱮᱥ ᱠᱟᱱᱛᱤ ᱵᱮᱲᱟᱣᱟᱜ ᱚᱲᱟᱜ ᱦᱚᱸᱠᱚ ᱡᱟᱨᱯᱟ ᱟᱠᱟᱫᱟ᱾ ᱱᱚᱝᱠᱟ ᱜᱮ ᱟᱨᱦᱚᱸ ᱟᱭᱢᱟ ᱴᱷᱟᱹᱭ ᱠᱚᱨᱮ ᱡᱟᱨᱯᱟ ᱡᱟᱹᱨᱤ ᱟᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱟᱠᱟᱥᱵᱟᱱᱤ ᱠᱳᱞᱠᱟᱛᱟ ᱨᱮᱭᱟᱜ ᱥᱟᱱᱛᱟᱲᱤ ᱟᱠᱷᱲᱟ ᱠᱷᱚᱱ ᱟᱢ ᱦᱚᱸ ᱥᱮᱨᱮᱧ ᱥᱟᱱᱟᱭᱮᱫ ᱢᱮᱭᱟ? ᱫᱮᱞᱟ ᱮᱱᱠᱷᱟᱱ ᱥᱮᱨᱮᱧ ᱵᱤᱰᱟᱹᱣ ᱨᱮ ᱥᱮᱞᱮᱫᱚᱜ ᱞᱟᱹᱜᱤᱫ ᱛᱮ ᱟᱨᱦᱚᱸ ᱟᱨᱫᱟᱥ ᱥᱟᱠᱟᱢ ᱟᱛᱟᱝᱚᱜ ᱠᱟᱱᱟ᱾ ᱢᱩᱪᱟᱹᱫ ᱢᱟᱹᱦᱤᱛ ᱫᱚ ᱠᱟᱱᱟ 21 ᱥᱮᱯᱴᱮᱢᱵᱚᱨ᱾ ᱩᱢᱮᱨ ᱫᱚ ᱦᱩᱭᱩᱜ ᱞᱟᱹᱠ ᱠᱟᱱᱟ ᱠᱚᱢ ᱠᱟᱛᱮ 16 ᱥᱮᱨᱢᱟ᱾ ᱟᱨᱫᱟᱥ ᱞᱟᱹᱜᱤᱫ ᱛᱮ ᱚᱱᱞᱟᱭᱤᱱ ᱨᱮᱡᱤᱥᱴᱨᱮᱥᱚᱱ ᱛᱟᱵᱚᱱ ᱯᱮ ᱱᱤᱭᱟᱹ ᱣᱮᱵᱥᱟᱭᱤᱴ ᱠᱷᱚᱱ, mass.prasarbharati.org, mass.prasarbharati.org᱾ ᱥᱟᱱᱟᱢᱟᱜ ᱜᱮ ᱦᱩᱰᱤᱧ ᱟᱠᱷᱚᱨ ᱛᱮ᱾ ᱟᱨᱦᱚᱸ ᱥᱟᱱᱟᱢᱟᱜ ᱵᱟᱰᱟᱭ ᱡᱚᱝ ᱛᱮᱱᱟᱜ ᱵᱟᱰᱟᱭ ᱧᱟᱢᱚᱜᱼᱟ ᱱᱤᱭᱟᱹ ᱣᱮᱵᱥᱟᱭᱤᱴ ᱨᱮᱜᱮ, mass.prasarbharati.org᱾ ᱫᱤᱥᱟᱹᱭ ᱢᱟᱵᱚᱱ, ᱢᱩᱪᱟᱹᱫ ᱢᱟᱹᱦᱤᱛ ᱫᱚ ᱠᱟᱱᱟ 21 ᱥᱮᱯᱴᱮᱢᱵᱚᱨ᱾ ᱫᱟᱣ ᱫᱚ ᱟᱞᱚᱵᱚᱱ ᱯᱩᱪᱩᱡ ᱢᱟ᱾ ᱱᱤᱛᱚᱜ ᱫᱚ ᱟᱸᱡᱚᱢ ᱛᱟᱵᱚᱱ ᱯᱮ ᱯᱚᱨᱚᱵᱽ ᱥᱮᱨᱮᱧ, ᱥᱮᱨᱮᱧ ᱮᱫᱟᱭ ᱠᱟᱱᱩᱨᱟᱢ ᱥᱚᱨᱮᱱ᱾ ᱠᱷᱮᱨᱣᱟᱞ ᱵᱚᱝᱥᱚ ᱡᱟᱹᱛᱤ ᱫᱷᱚᱨᱚᱢ ᱟᱹᱰᱤ ᱜᱮ ᱪᱚ ᱥᱚᱨᱮᱥᱟ᱾ ᱥᱚᱱᱟ ᱵᱟᱨᱟᱠ ᱡᱟᱹᱛᱤ ᱫᱷᱚᱨᱚᱢ ᱵᱟᱵᱚᱱ ᱢᱟᱞᱚᱴᱟ᱾ ᱥᱚᱱᱟ ᱵᱟᱨᱟᱠ ᱡᱟᱹᱛᱤ ᱫᱷᱚᱨᱚᱢ ᱵᱟᱵᱚᱱ ᱢᱟᱞᱚᱴᱟ᱾ ᱨᱟᱹᱥᱤ ᱟᱛᱳ ᱡᱮᱞᱮᱧ ᱠᱩᱞᱦᱤ ᱠᱚᱲᱟ ᱠᱩᱲᱤ ᱵᱚᱱ ᱥᱟᱸᱜᱮ ᱜᱮᱭᱟ᱾ ᱥᱤᱸᱜᱟᱹᱲ ᱛᱚᱨᱟ ᱟᱠᱷᱲᱟ ᱨᱮᱵᱚᱱ ᱮᱱᱮᱡ ᱥᱮᱨᱮᱧᱟ᱾ ᱥᱤᱸᱜᱟᱹᱲ ᱛᱚᱨᱟ ᱟᱠᱷᱲᱟ ᱨᱮᱵᱚᱱ ᱮᱱᱮᱡ ᱥᱮᱨᱮᱧᱟ᱾ ᱠᱷᱮᱨᱣᱟᱞ ᱵᱚᱝᱥᱚ ᱡᱟᱹᱛᱤ ᱫᱷᱚᱨᱚᱢ ᱟᱹᱰᱤ ᱜᱮ ᱪᱚ ᱥᱚᱨᱮᱥᱟ᱾ ᱥᱚᱱᱟ ᱵᱟᱨᱟᱠ ᱡᱟᱹᱛᱤ ᱫᱷᱚᱨᱚᱢ ᱵᱟᱵᱚᱱ ᱢᱟᱞᱚᱴᱟ᱾ ᱥᱚᱱᱟ ᱵᱟᱨᱟᱠ ᱡᱟᱹᱛᱤ ᱫᱷᱚᱨᱚᱢ ᱵᱟᱵᱚᱱ ᱢᱟᱞᱚᱴᱟ᱾ ᱯᱚᱨᱚᱵᱽ ᱥᱮᱨᱮᱧ ᱯᱮ ᱟᱸᱡᱚᱢ ᱠᱮᱫᱟ, ᱥᱮᱨᱮᱧ ᱠᱮᱫᱟᱭ ᱠᱟᱹᱱᱩᱨᱟᱢ ᱥᱚᱨᱮᱱ᱾ ᱱᱤᱛᱚᱜ ᱫᱚ ᱤᱱᱯᱷᱚᱨᱢᱮᱥᱚᱱ ᱴᱮᱠᱱᱳᱞᱚᱡᱤ ᱨᱮᱭᱟᱜ ᱩᱛᱱᱟᱹᱣ, ᱱᱚᱣᱟ ᱥᱟᱛᱟᱢ ᱵᱟᱵᱚᱛ ᱛᱮ ᱟᱸᱡᱚᱢᱟᱯᱮ ᱛᱷᱩᱛᱤ᱾ ᱛᱷᱩᱛᱤᱭᱮᱫᱟᱭ ᱵᱳᱭᱫᱚᱱᱟᱛᱷ ᱦᱮᱢᱵᱽᱨᱚᱢ᱾ ᱢᱟᱹᱱᱢᱤ ᱦᱚᱯᱚᱱ ᱠᱚᱣᱟᱜ ᱞᱟᱥᱮᱨ ᱦᱟᱛᱟᱝ ᱨᱮᱱᱟᱜ ᱠᱟᱨᱫᱷᱟᱹᱱᱤ ᱟᱨ ᱜᱮᱭᱟᱱ ᱵᱤᱜᱽᱜᱟᱱ ᱨᱮᱱᱟᱜ ᱫᱟᱲᱮᱛᱮ ᱫᱟᱲᱮ ᱠᱟᱛᱮᱫ ᱥᱩᱨ ᱥᱟᱺᱜᱤᱧ ᱫᱤᱥᱚᱢ ᱨᱮᱱᱟᱜ ᱯᱷᱟᱨᱟᱠ, ᱫᱷᱤᱨᱤ ᱰᱩᱝᱨᱤ, ᱱᱟᱹᱭ ᱜᱟᱰᱟ ᱟᱨ ᱥᱟᱹᱢᱩᱫ ᱨᱮᱱᱟᱜ ᱮᱴᱠᱮᱴᱚᱬᱮ ᱥᱟᱦᱟ ᱠᱟᱛᱮᱫ ᱚᱛ ᱠᱷᱚᱱ ᱥᱮᱨᱢᱟ ᱢᱩᱪᱟᱹᱫ ᱠᱩᱪᱤᱛ ᱠᱷᱚᱸᱰ ᱨᱮᱱᱟᱜ ᱠᱷᱚᱵᱚᱨᱟ ᱠᱷᱚᱵᱚᱨ ᱨᱤᱯᱤᱫ ᱚᱠᱛᱚ ᱨᱮᱠᱚ ᱦᱟᱛᱟᱣ ᱮᱫᱟ ᱥᱮᱠᱚ ᱵᱷᱮᱡᱟᱭᱮᱫᱟ᱾ ᱢᱮᱱᱢᱮ, ᱩᱢᱤᱱ ᱢᱟᱨᱟᱝ ᱚᱛ ᱡᱟᱯᱟᱜ ᱥᱮᱨᱢᱟ ᱧᱟᱞᱟᱜ ᱫᱷᱟᱹᱨᱛᱤ ᱪᱩᱯᱩᱫ ᱛᱤ ᱨᱮᱠᱚ ᱪᱩᱯᱩᱫ ᱩᱠᱩ ᱟᱠᱟᱫᱟ᱾ ᱟᱨ ᱱᱚᱣᱟ ᱫᱚ ᱥᱚᱢᱵᱷᱚᱵ ᱟᱠᱟᱱᱟ ᱤᱱᱯᱷᱚᱨᱢᱮᱥᱚᱱ ᱮᱱᱰ ᱠᱚᱢᱩᱱᱤᱠᱮᱥᱚᱱ ᱴᱮᱠᱱᱳᱞᱚᱡᱤ ᱨᱮᱱᱟᱜ ᱩᱛᱱᱟᱹᱣ ᱥᱮ ᱥᱮᱴᱮᱞᱟᱭᱤᱴ ᱟᱨ ᱵᱷᱚᱭᱮᱥ ᱳᱵᱷᱟᱨ ᱤᱱᱴᱟᱨᱱᱮᱴ ᱯᱨᱳᱴᱳᱠᱚᱞ ᱞᱚᱝ ᱰᱤᱥᱴᱮᱱᱥ ᱥᱟᱨᱵᱷᱤᱥ ᱨᱮᱱᱟᱜ ᱚᱥᱟᱢᱵᱷᱮᱲ ᱩᱛᱱᱟᱹᱣ ᱠᱷᱟᱹᱛᱤᱨ ᱜᱮ᱾ ᱤᱱᱯᱷᱚᱨᱢᱮᱥᱚᱱ ᱴᱮᱠᱱᱳᱞᱚᱡᱤ ᱥᱮ ᱛᱚᱛᱛᱷᱚ ᱯᱨᱚᱡᱩᱠᱛᱤ ᱢᱮᱱᱛᱮ ᱫᱚ ᱡᱟᱦᱟᱸ ᱵᱚᱱ ᱵᱩᱡᱷᱟᱹᱣᱟ, ᱚᱱᱟ ᱫᱚ ᱦᱩᱭᱩᱜ ᱠᱟᱱᱟ ᱠᱚᱢᱯᱤᱭᱩᱴᱟᱨ ᱟᱨ ᱤᱱᱴᱟᱨᱱᱮᱴ ᱥᱮ ᱥᱮᱴᱮᱞᱟᱭᱤᱴ ᱛᱟᱞᱟᱛᱮ ᱰᱮᱴᱟ ᱥᱮ ᱤᱱᱯᱷᱚᱨᱢᱮᱥᱚᱱ ᱠᱚ ᱥᱟᱧᱪᱟᱣ ᱫᱚᱦᱚ, ᱡᱚᱛᱷᱟᱛ ᱚᱠᱛᱚ ᱨᱮ ᱚᱱᱟ ᱠᱚ ᱯᱟᱸᱡᱟ ᱧᱟᱢ ᱟᱨ ᱠᱟᱹᱢᱤ ᱨᱮ ᱡᱚᱣᱟᱣ, ᱵᱟᱝᱠᱷᱟᱱ ᱥᱟᱨᱵᱷᱟᱨ, ᱟᱨ ᱵᱟᱝᱠᱷᱟᱱ ᱵᱮᱵᱽᱥᱟ ᱵᱟᱹᱱᱤᱡᱽ, ᱥᱤᱠᱷᱱᱟᱹᱛ, ᱦᱚᱲᱢᱚ ᱥᱟᱶᱦᱟᱨ, ᱫᱤᱥᱚᱢ ᱨᱩᱠᱷᱤᱭᱟᱹ ᱟᱨ ᱢᱟᱹᱱᱢᱤ ᱵᱷᱟᱹᱞᱟᱹᱭ ᱠᱟᱹᱢᱤ ᱨᱮ ᱡᱩᱛ ᱛᱮ ᱵᱮᱣᱦᱟᱨ, ᱡᱟᱦᱟᱸ ᱛᱟᱞᱟᱛᱮ ᱥᱟᱶᱛᱟ ᱥᱮ ᱫᱤᱥᱚᱢ ᱨᱮᱱᱟᱜ ᱡᱚᱛᱷᱟᱛ ᱩᱛᱱᱟᱹᱣ ᱨᱟᱠᱟᱵ ᱜᱟᱱᱚᱜᱼᱟ᱾ ᱤᱱᱯᱷᱚᱨᱢᱮᱥᱚᱱ ᱴᱮᱠᱱᱳᱞᱚᱡᱤ ᱞᱟᱹᱭ ᱞᱮᱠᱷᱟᱱ ᱜᱮ ᱠᱚᱢᱯᱤᱭᱩᱴᱟᱨ ᱟᱨ ᱤᱱᱴᱟᱨᱱᱮᱴ ᱨᱮᱱᱟᱜ ᱠᱟᱛᱷᱟ ᱜᱮ ᱢᱟᱲᱟᱝ ᱛᱮ ᱩᱭᱦᱟᱹᱨᱚᱜ ᱨᱮᱦᱚᱸ, ᱱᱚᱣᱟ ᱥᱟᱶ ᱟᱨᱦᱚᱸ ᱮᱴᱟᱜ ᱮᱴᱟᱜ ᱟᱭᱢᱟ ᱤᱱᱯᱷᱚᱨᱢᱮᱥᱚᱱ ᱰᱤᱥᱴᱨᱤᱵᱤᱭᱩᱥᱚᱱ ᱴᱮᱠᱱᱳᱞᱚᱡᱤ ᱠᱚᱦᱚᱸ ᱡᱚᱯᱲᱟᱣ ᱢᱮᱱᱟᱜ ᱟᱠᱟᱫᱟ, ᱡᱮᱞᱮᱠᱟ ᱴᱮᱞᱤᱵᱷᱤᱥᱚᱱ, ᱴᱮᱞᱤᱯᱷᱳᱱ, ᱴᱮᱞᱤᱠᱚᱢᱩᱱᱤᱠᱮᱥᱚᱱ ᱮᱢᱟᱱ ᱮᱢᱟᱱ᱾ ᱦᱚᱲ ᱦᱚᱯᱚᱱ ᱠᱚ ᱟᱠᱚ ᱞᱮᱠᱟᱛᱮ ᱱᱚᱣᱟ ᱛᱚᱛᱛᱷᱚ ᱠᱚ ᱥᱟᱧᱪᱟᱣ ᱫᱚᱦᱚ, ᱮᱯᱮᱢ ᱪᱟᱯᱟᱞ, ᱠᱟᱹᱢᱤ ᱨᱮ ᱡᱚᱣᱟᱣ ᱟᱨ ᱡᱩᱛ ᱛᱮ ᱵᱮᱣᱦᱟᱨ ᱨᱮᱱᱟᱜ ᱠᱟᱹᱢᱤ ᱫᱚ ᱟᱹᱰᱤ ᱯᱟᱹᱦᱤᱞ ᱠᱷᱚᱱ ᱜᱮᱠᱚ ᱠᱟᱹᱢᱤ ᱟᱹᱜᱩᱭᱮᱫᱟ᱾ ᱢᱮᱱᱮᱠ ᱚᱱᱟ ᱫᱚ 3000 ᱠᱷᱨᱤᱥᱴᱚ ᱯᱩᱨᱵᱟᱵᱫᱚ ᱨᱮ ᱡᱚᱠᱷᱚᱱ ᱢᱮᱥᱳᱯᱚᱴᱮᱢᱤᱭᱟ ᱨᱮᱱᱟᱜ ᱥᱩᱢᱮᱨᱤᱭᱚ ᱥᱚᱵᱷᱭᱚᱛᱟ ᱨᱮᱱ ᱢᱟᱹᱱᱢᱤ ᱠᱚ ᱚᱞ ᱵᱮᱞ ᱨᱮᱱᱟᱜ ᱪᱚᱞ ᱠᱚ ᱮᱦᱚᱵ ᱞᱮᱫᱟ, ᱩᱱ ᱠᱷᱚᱱ ᱜᱮᱠᱚ ᱪᱟᱨᱪᱟᱣ ᱟᱹᱜᱩᱭᱮᱫᱟ᱾ ᱢᱮᱱᱠᱷᱟᱱ ᱤᱱᱯᱷᱚᱨᱢᱮᱥᱚᱱ ᱴᱮᱠᱱᱳᱞᱚᱡᱤ ᱞᱟᱹᱭᱛᱮ ᱱᱟᱦᱟᱜ ᱡᱟᱦᱟᱸ ᱵᱚᱱ ᱵᱩᱡᱷᱟᱹᱣ ᱮᱫᱟ, ᱚᱱᱟ ᱫᱚ 1958 ᱥᱟᱞ ᱨᱮ ᱩᱪᱷᱟᱹᱱ ᱞᱮᱱ ᱦᱮᱨᱚᱞᱰ ᱡᱮ ᱞᱤᱭᱮᱵᱷᱤᱴ ᱟᱨ ᱛᱷᱚᱢᱟᱥ ᱮᱞ ᱦᱩᱭᱥᱞᱟᱨ ᱜᱚᱢᱠᱮ ᱛᱟᱹᱠᱤᱱᱟᱜ ᱦᱟᱨᱵᱷᱟᱨᱰ ᱵᱤᱡᱽᱱᱮᱥ ᱨᱤᱵᱷᱤᱭᱩ ᱨᱮ ᱯᱳᱭᱞᱳ ᱵᱮᱣᱦᱟᱨ ᱞᱮᱱᱟ᱾ ᱥᱟᱧᱪᱟᱣ ᱫᱟᱲᱮ ᱟᱨ ᱚᱱᱟ ᱠᱚᱨᱮᱱᱟᱜ ᱵᱮᱣᱦᱟᱨ ᱦᱚᱨᱟ ᱪᱮᱛᱟᱱ ᱨᱮ ᱛᱤᱸᱜᱩ ᱠᱟᱛᱮᱫ ᱤᱱᱯᱷᱚᱨᱢᱮᱥᱚᱱ ᱴᱮᱠᱱᱳᱞᱚᱡᱤ ᱨᱮᱱᱟᱜ ᱦᱟᱨᱟ ᱵᱩᱨᱩ ᱫᱚ ᱴᱷᱟᱹᱣᱠᱟᱹ ᱥᱟᱺᱦᱤᱡ ᱯᱩᱱ ᱜᱚᱴᱟᱝ ᱦᱟᱹᱴᱤᱧ ᱨᱮ ᱦᱟᱹᱴᱤᱧ ᱜᱟᱱᱚᱜᱼᱟ᱾